ᱥᱟᱱᱟᱢ ᱠᱚ ᱞᱟᱥᱟᱬᱦᱮᱫ ᱡᱚᱦᱟᱨ᱾ ᱤᱧ ᱜᱮ ᱥᱚᱠᱩᱱᱛᱚᱞᱟ ᱢᱟᱨᱰᱤ᱾ ᱪᱟᱞᱟᱣᱮᱱ 19 ᱡᱩᱞᱟᱭ ᱦᱤᱞᱳᱜ ᱜᱩᱢᱤᱭᱟ ᱨᱤᱱᱤᱡ ᱤᱧᱤᱡ ᱢᱤᱫ ᱡᱚᱴᱟᱣ ᱠᱩᱲᱤ ᱟᱨ ᱟᱠᱚ ᱚᱲᱟᱜ ᱦᱚᱲ ᱠᱚ ᱥᱟᱞᱟᱜ ᱢᱤᱫ ᱟᱹᱰᱤ ᱱᱟᱯᱟᱭ ᱴᱷᱟᱶ ᱫᱟᱬᱟᱱᱤᱧ ᱥᱮᱱ ᱞᱮᱱᱟ᱾ ᱛᱮᱦᱮᱧᱟᱜ ᱥᱟᱸᱜᱷᱮᱨ ᱥᱟᱶᱦᱮᱫ ᱨᱮ ᱚᱱᱟ ᱴᱷᱟᱶ ᱜᱤᱧ ᱩᱫᱩᱜ ᱥᱚᱫᱚᱨᱮᱜᱼᱟ᱾ ᱚᱱᱟ ᱴᱷᱟᱶ ᱫᱚ ᱦᱩᱭᱩᱜ ᱠᱟᱱᱟ ᱛᱮᱱᱩᱜᱷᱟᱴ ᱰᱮᱢ ᱟᱨ ᱞᱩᱜᱩ ᱵᱩᱨᱩ ᱜᱷᱟᱱᱴᱟ ᱵᱟᱲᱮ᱾ ᱛᱚᱵᱮ ᱡᱚᱛᱚ ᱠᱷᱚᱱ ᱢᱟᱲᱟᱝ ᱨᱮᱵᱚ ᱵᱟᱲᱟᱭᱟ ᱱᱚᱣᱟ ᱰᱮᱢ ᱫᱚ ᱚᱠᱟᱨᱮ ᱢᱮᱱᱟᱜᱼᱟ᱾ ᱛᱮᱱᱩᱜᱷᱟᱴ ᱰᱮᱢ ᱫᱚ ᱡᱷᱟᱲᱠᱷᱚᱸᱰ ᱨᱮᱱᱟᱜ ᱵᱳᱠᱟᱨᱳ ᱡᱤᱞᱟ ᱯᱮᱴᱟᱨᱣᱟᱨ ᱵᱞᱚᱠ ᱨᱮ ᱫᱟᱢᱳᱫᱚᱨ ᱜᱟᱰᱟ ᱪᱮᱛᱟᱱ ᱨᱮ ᱛᱚᱞ ᱟᱠᱟᱱᱟ᱾ ᱵᱳᱠᱟᱨᱳ ᱥᱤᱴᱤ ᱠᱷᱚᱱ ᱫᱮᱞᱟᱫᱤᱞᱤ 75 ᱠᱤᱞᱳᱢᱤᱴᱟᱨ ᱡᱷᱟᱹᱞ ᱨᱮ ᱪᱟᱸᱫᱚ ᱦᱟᱹᱥᱩᱨ ᱯᱟᱦᱴᱟ ᱨᱮ ᱱᱚᱣᱟ ᱰᱮᱢ ᱫᱚ ᱢᱮᱱᱟᱜᱼᱟ᱾ ᱟᱨ ᱡᱚᱛᱚ ᱠᱷᱚᱱ ᱥᱩᱨ ᱨᱮᱞᱣᱮ ᱥᱴᱮᱥᱚᱱ ᱫᱚ ᱦᱩᱭᱩᱜ ᱠᱟᱱᱟ ᱜᱳᱢᱤᱭᱟ ᱨᱮᱞᱣᱮ ᱥᱴᱮᱥᱚᱱ᱾ ᱟᱨ ᱱᱚᱣᱟ ᱨᱮᱞᱣᱮ ᱥᱴᱮᱥᱚᱱ ᱠᱷᱚᱱ ᱰᱮᱢ ᱨᱮᱱᱟᱜ ᱡᱤᱞᱤᱧ ᱫᱚ ᱦᱩᱭᱩᱜ ᱠᱟᱱᱟ 6 ᱠᱤᱞᱳᱢᱤᱴᱟᱨᱥ᱾ ᱱᱚᱣᱟ ᱰᱮᱢ ᱫᱚ 1980 ᱨᱮ ᱵᱤᱦᱟᱨ ᱥᱚᱨᱠᱟᱨᱮ ᱵᱮᱱᱟᱣ ᱞᱮᱫᱟ᱾ ᱱᱚᱣᱟ ᱰᱮᱢ ᱨᱮᱱᱟᱜ ᱩᱥᱩᱞ ᱫᱚ 166 ᱯᱷᱤᱴ ᱟᱨ ᱮᱨᱤᱭᱟ ᱫᱚ 30 ᱥᱠᱚᱭᱟᱨ ᱠᱤᱞᱳᱢᱤᱴᱟᱨ᱾ ᱱᱚᱣᱟ ᱰᱮᱢ ᱠᱷᱚᱱ ᱵᱳᱠᱟᱨᱳ ᱥᱴᱤᱞ ᱯᱞᱟᱱᱴ ᱟᱨ ᱥᱩᱨ ᱨᱮ ᱢᱮᱱᱟᱜ ᱟᱭᱢᱟ ᱯᱷᱮᱠᱴᱨᱤ ᱠᱚᱨᱮ ᱫᱟᱜ ᱥᱟᱯᱞᱟᱭᱚᱜ ᱠᱟᱱᱟ᱾ ᱱᱤᱛᱚᱜ ᱵᱚ ᱧᱮᱞᱟ ᱱᱚᱣᱟ ᱰᱮᱢ ᱨᱮᱱᱟᱜ ᱴᱩᱨᱤᱥᱴ ᱮᱴᱨᱟᱠᱥᱚᱱ ᱫᱚ ᱪᱮᱫ ᱠᱚ ᱠᱟᱱᱟ᱾ ᱱᱚᱣᱟ ᱰᱮᱢ ᱫᱟᱜ ᱨᱮ ᱵᱳᱴᱤᱝ ᱦᱚᱸ ᱦᱩᱭᱩᱜᱼᱟ ᱟᱨ ᱰᱮᱢ ᱨᱮᱱᱟᱜ ᱜᱮᱴ ᱠᱷᱚᱱ ᱫᱟᱜ ᱡᱟᱦᱟᱸ ᱞᱮᱠᱟ ᱧᱩᱨ ᱟᱬᱜᱚᱱ ᱠᱟᱱᱟ, ᱚᱱᱟ ᱦᱚᱸ ᱧᱮᱧᱮᱞ ᱞᱟᱹᱜᱤᱫ ᱫᱚ ᱟᱹᱰᱤ ᱱᱟᱯᱟᱭ ᱜᱮ ᱵᱩᱡᱷᱟᱹᱜᱼᱟ᱾ ᱰᱮᱢ ᱞᱟᱛᱟᱨ ᱨᱮ ᱢᱮᱱᱟᱜ ᱯᱳᱞ ᱠᱷᱚᱱ ᱞᱤᱸᱜᱤᱱ ᱫᱟᱜ ᱦᱚᱸ ᱟᱹᱰᱤ ᱱᱟᱯᱟᱭ ᱜᱮ ᱧᱮᱞᱚᱜᱼᱟ ᱟᱨ ᱚᱱᱟ ᱥᱩᱨ ᱠᱚᱨᱮ ᱢᱮᱱᱟᱜ ᱫᱷᱤᱨᱤ ᱪᱮᱛᱟᱱ ᱠᱚᱨᱮ ᱜᱮ ᱟᱭᱢᱟ ᱦᱚᱲ ᱨᱟᱵᱟᱝ ᱫᱤᱱ ᱨᱮ ᱵᱤᱨ ᱥᱳᱲᱮ ᱞᱟᱹᱜᱤᱫ ᱠᱚ ᱦᱤᱡᱩᱜᱼᱟ᱾ ᱱᱚᱣᱟ ᱰᱮᱢ ᱪᱮᱛᱟᱱ ᱵᱩᱨᱩ ᱠᱷᱚᱱ ᱢᱤᱫ ᱡᱷᱟᱨᱱᱟ ᱧᱩᱨ ᱟᱬᱜᱚᱱ ᱠᱟᱱᱟ ᱞᱟᱞ ᱯᱟᱱᱤᱭᱟ ᱨᱮ᱾ ᱟᱨ ᱨᱤᱞᱟᱹᱢᱟᱞᱟ ᱱᱚᱣᱟ ᱡᱷᱟᱨᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱪᱷᱤᱛᱟᱹ ᱱᱟᱞᱟ᱾ ᱚᱸᱰᱮ ᱦᱚᱸ ᱟᱹᱰᱤ ᱦᱚᱲ ᱧᱮᱧᱮᱞ ᱠᱚ ᱥᱮᱱᱚᱜ ᱜᱮᱭᱟ ᱟᱨ ᱡᱚᱛᱚ ᱠᱷᱚᱱ ᱡᱟᱹᱥᱛᱤ ᱫᱚ ᱟᱵᱚ ᱥᱟᱱᱛᱟᱲ, ᱪᱮᱫᱟᱜ ᱥᱮ ᱚᱸᱰᱮ ᱜᱮ ᱢᱮᱱᱟᱜᱼᱟ ᱥᱟᱱᱛᱟᱲ ᱠᱚᱣᱟᱜ ᱫᱷᱚᱨᱚᱢ ᱜᱟᱲ ᱞᱩᱜᱩ ᱵᱩᱨᱩ ᱜᱷᱟᱱᱴᱟ ᱵᱟᱲᱮ᱾ ᱟᱵᱚᱨᱤᱱ ᱦᱟᱯᱲᱟᱢ ᱠᱚᱠᱚ ᱞᱟᱹᱭᱟ, ᱱᱚᱣᱟ ᱞᱩᱜᱩ ᱵᱩᱨᱩ ᱨᱮᱱᱟᱜ ᱫᱚᱨᱵᱟᱨ ᱪᱟᱹᱴᱱᱤ ᱨᱮᱜᱮ ᱟᱵᱚ ᱥᱟᱱᱛᱟᱲ ᱠᱚᱣᱟᱜ ᱯᱟᱹᱨᱤᱥ ᱫᱚ ᱦᱟᱹᱴᱤᱧ ᱞᱮᱱᱟ᱾ ᱡᱷᱟᱨᱱᱟ ᱥᱩᱨ ᱨᱮ ᱢᱮᱱᱟᱜᱼᱟ ᱢᱤᱫ ᱢᱟᱨᱟᱝ ᱵᱟᱲᱮ ᱫᱟᱨᱮ, ᱚᱱᱟ ᱫᱚ ᱯᱮᱴᱮᱨ ᱵᱟᱲᱮ ᱢᱮᱱᱛᱮ ᱵᱟᱲᱟᱭᱚᱜᱼᱟ᱾ ᱚᱱᱟ ᱯᱮᱴᱮᱨ ᱵᱟᱲᱮ ᱫᱟᱨᱮ ᱨᱮᱱᱟᱜ ᱨᱮᱦᱮᱫ ᱨᱮᱦᱮᱫ ᱛᱮ ᱨᱮᱭᱟᱲ ᱫᱟᱜ ᱱᱚᱝᱠᱟ ᱴᱷᱤᱯ ᱴᱷᱚᱯ ᱞᱤᱸᱜᱤ ᱟᱬᱜᱚᱱ ᱠᱟᱱᱟ, ᱡᱟᱦᱟᱸ ᱧᱮᱞ ᱡᱚᱝ ᱞᱟᱹᱜᱤᱫ ᱟᱹᱰᱤ ᱜᱮ ᱱᱟᱯᱟᱭᱟ᱾ ᱟᱹᱭᱠᱟᱹᱣᱚᱜᱼᱟ ᱡᱮᱢᱚᱱ ᱞᱩᱜᱩ ᱵᱟᱵᱟ ᱟᱨ ᱞᱩᱜᱩ ᱟᱭᱳᱣᱟᱜ ᱫᱩᱞᱟᱹᱲ ᱱᱚᱣᱟ ᱫᱟᱜ ᱛᱮᱜᱮ ᱡᱚᱨᱚ ᱟᱬᱜᱚᱱ ᱠᱟᱱᱟ᱾ ᱱᱚᱣᱟ ᱵᱟᱲᱮ ᱫᱟᱨᱮ ᱥᱩᱨ ᱨᱮᱜᱮ ᱢᱮᱱᱟᱜᱼᱟ ᱞᱩᱜᱩ ᱵᱩᱨᱩ ᱨᱮᱱᱟᱜ ᱫᱷᱤᱨᱤᱜᱟᱲ ᱠᱟᱯᱟᱴ᱾ ᱥᱟᱠᱨᱟᱛ ᱯᱟᱨᱟᱵᱽ ᱡᱚᱠᱷᱟᱜ ᱱᱚᱸᱰᱮ ᱜᱮ ᱵᱚᱸᱜᱟ ᱵᱩᱨᱩ ᱦᱩᱭᱩᱜᱼᱟ᱾ ᱜᱚᱴᱟ ᱫᱤᱥᱚᱢ ᱨᱤᱱ ᱥᱟᱱᱛᱟᱲ ᱠᱚ ᱦᱮᱡ ᱥᱮᱴᱮᱨᱚᱜᱼᱟ ᱞᱩᱜᱩ ᱵᱟᱵᱟ ᱟᱨ ᱞᱩᱜᱩ ᱟᱭᱳ ᱴᱷᱮᱱ ᱜᱚᱰ ᱡᱚᱦᱟᱨ ᱠᱟᱛᱮ ᱩᱱᱠᱤᱱᱟᱜ ᱛᱷᱩᱢ ᱟᱛᱟᱝ ᱞᱟᱹᱜᱤᱫ᱾ ᱯᱟᱨᱟᱵᱽ ᱠᱚᱨᱮ ᱢᱟᱵᱚᱱ ᱧᱮᱞᱮᱫ ᱜᱮᱭᱟ, ᱱᱚᱣᱟ ᱡᱷᱟᱨᱱᱟ ᱥᱩᱨ ᱠᱚ ᱥᱩᱥᱟᱹᱨ ᱢᱟᱥᱟᱨ ᱜᱮ ᱛᱟᱦᱮᱱ ᱠᱟᱱᱟ᱾ ᱟᱫᱚ ᱮᱴᱟᱜ ᱫᱤᱱ ᱠᱚᱨᱮ ᱧᱮᱞᱚᱜ ᱠᱟᱱᱟ, ᱱᱚᱣᱟ ᱡᱷᱟᱨᱱᱟ ᱥᱩᱨ ᱨᱮ ᱟᱹᱰᱤ ᱚᱡᱽᱨᱟ ᱡᱤᱱᱤᱥ ᱠᱚ ᱯᱟᱥᱱᱟᱣ ᱛᱟᱦᱮᱱ ᱠᱟᱱᱟ᱾ ᱥᱟᱵᱚᱱ ᱡᱚᱨᱤ, ᱜᱩᱴᱠᱟ ᱡᱚᱨᱤ, ᱫᱟᱹᱛᱟᱹᱣᱱᱤ ᱠᱟᱰᱮᱡ, ᱟᱹᱭᱴᱷᱟᱹ ᱛᱷᱚᱨᱢᱚᱠᱚᱞ ᱯᱟᱛᱲᱟ, ᱵᱟᱨᱜᱤᱞ ᱡᱚᱛᱟ, ᱚᱲᱮᱡ ᱞᱩᱜᱽᱲᱤ, ᱱᱩᱲᱤᱭᱟᱹ ᱪᱚᱠᱟᱜ ᱮᱢᱟᱱ ᱦᱟᱸᱰᱮ ᱱᱟᱸᱰᱮ ᱯᱷᱤᱸᱡᱤ ᱠᱚᱜ ᱠᱟᱱᱟ, ᱡᱟᱦᱟᱸ ᱧᱮᱞ ᱛᱮ ᱠᱩᱥᱤ ᱵᱟᱭ ᱵᱩᱡᱷᱟᱹᱜ ᱠᱟᱱᱟ᱾ ᱯᱟᱨᱟᱵᱽ ᱫᱤᱱ ᱞᱮᱠᱟᱜᱮ ᱮᱴᱟᱜ ᱫᱤᱱ ᱦᱚᱸ ᱱᱚᱣᱟ ᱡᱷᱟᱨᱱᱟ ᱟᱨ ᱚᱱᱟ ᱥᱩᱨ ᱫᱷᱤᱨᱤ ᱯᱩᱲᱤᱭᱟᱹ ᱠᱚ ᱯᱷᱩᱨᱪᱟᱹ ᱯᱷᱩᱨᱪᱤ ᱛᱟᱦᱮᱱ ᱱᱤᱦᱟᱹᱛᱤ ᱞᱟᱹᱠᱛᱤᱜ ᱠᱟᱱᱟ᱾ ᱪᱮᱠᱟᱛᱮ ᱟᱵᱚᱣᱟᱜ ᱯᱟᱹᱛᱭᱟᱹᱣ ᱢᱮᱱᱟᱜᱼᱟ, ᱚᱲᱟᱜ ᱫᱩᱣᱟᱹᱨ ᱦᱚᱨ ᱵᱤᱨ ᱥᱩᱥᱟᱹᱨ ᱫᱚᱦᱚ ᱞᱮᱠᱷᱟᱱ ᱟᱵᱚᱣᱟᱜ ᱢᱚᱱᱮ ᱥᱩᱥᱟᱹᱨ ᱛᱟᱦᱮᱱᱟ, ᱟᱨ ᱢᱚᱱᱮ ᱥᱩᱥᱟᱹᱨ ᱛᱟᱦᱮᱱ ᱠᱷᱟᱱ ᱥᱟᱶᱛᱟ ᱦᱚᱸ ᱥᱩᱥᱟᱹᱨᱚᱜᱼᱟ᱾ ᱱᱚᱣᱟ ᱡᱷᱟᱨᱱᱟ ᱪᱮᱛᱟᱱ ᱫᱤᱲᱦᱟᱹ ᱨᱮ ᱢᱤᱫ ᱢᱚᱱᱫᱨᱤ ᱦᱚᱸ ᱵᱮᱱᱟᱣᱜ ᱠᱟᱱᱟ᱾ ᱢᱤᱫ ᱫᱷᱚᱨᱚᱢ ᱜᱟᱲ ᱪᱮᱛᱟᱱ ᱨᱮ ᱟᱨ ᱢᱤᱫ ᱫᱷᱚᱨᱚᱢ ᱨᱤᱱ ᱵᱮᱱᱟᱣ ᱵᱚᱸᱜᱟ ᱠᱚ ᱞᱟᱹᱜᱤᱫ ᱢᱚᱱᱫᱤᱨ ᱯᱨᱚᱛᱤᱥᱴᱷᱟ ᱛᱤᱱᱟᱹᱜ ᱴᱷᱤᱠ ᱠᱟᱱᱟ, ᱚᱱᱟ ᱫᱚ ᱢᱚᱱᱫᱤᱨ ᱵᱮᱱᱟᱣ ᱦᱚᱲ ᱦᱚᱸᱠᱚ ᱩᱭᱦᱟᱹᱨ ᱢᱟ ᱟᱨ ᱟᱵᱚ ᱦᱚᱸ ᱩᱭᱦᱟᱹᱨ ᱞᱟᱹᱠᱛᱤ ᱠᱟᱱᱟ᱾ ᱮᱛᱚᱦᱚᱵ ᱨᱤᱧ ᱞᱟᱹᱭ ᱞᱮᱜᱼᱟ, ᱤᱧ ᱢᱤᱫ ᱟᱹᱰᱤ ᱱᱟᱯᱟᱭ ᱴᱷᱟᱶ ᱫᱟᱬᱟᱱᱤᱧ ᱥᱮᱱ ᱞᱮᱱᱟ ᱢᱮᱱᱛᱮ᱾ ᱟᱫᱚ ᱴᱷᱟᱶ ᱢᱟ ᱱᱟᱯᱟᱭ ᱜᱮᱭᱟ, ᱤᱠᱷᱟᱹᱡ ᱚᱱᱟ ᱴᱷᱟᱶ ᱨᱮᱱᱟᱜ ᱢᱟᱹᱱ ᱫᱚ ᱟᱵᱚ ᱦᱚᱲ ᱦᱚᱯᱚᱱ ᱜᱮᱵᱚᱱ ᱠᱷᱟᱨᱟᱯᱮᱜᱼᱟ᱾ ᱱᱚᱣᱟ ᱠᱟᱛᱷᱟ ᱡᱚᱛᱚ ᱦᱚᱲ ᱟᱵᱚ ᱩᱭᱦᱟᱹᱨ ᱞᱟᱹᱠᱛᱤᱜ ᱠᱟᱱᱟ᱾ ᱱᱚᱣᱟ ᱵᱷᱤᱰᱤᱭᱳ ᱪᱮᱫ ᱞᱮᱠᱟ ᱜᱟᱱ ᱟᱠᱟᱱᱟ ᱥᱮ ᱵᱟᱝ ᱜᱟᱱ ᱟᱠᱟᱱᱟ, ᱚᱱᱟ ᱫᱚ ᱠᱚᱢᱮᱱᱴ ᱵᱚᱠᱥ ᱨᱮᱵᱚ ᱞᱟᱹᱭ ᱢᱟ᱾ ᱟᱨ ᱱᱚᱣᱟ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱢᱟ ᱛᱚᱵᱮ, ᱡᱚᱦᱟᱨ᱾